ᱧᱮᱞ ᱢᱮ ᱵᱷᱟᱹᱭ, ᱵᱩᱡᱷᱟᱹᱣ ᱦᱚᱲ ᱫᱚᱠᱚ ᱵᱩᱡᱷᱟᱹᱣᱟ ᱟᱨ ᱵᱟᱝ ᱵᱩᱡᱷᱟᱹᱣ ᱦᱚᱲ ᱫᱚ ᱵᱟᱠᱚ ᱵᱩᱡᱷᱟᱹᱣᱟ᱾ ᱛᱚ ᱱᱚᱣᱟ ᱟᱢ ᱡᱟᱹᱨᱩᱲᱮᱢ ᱵᱩᱡᱽ ᱧᱟᱢ ᱮᱫᱟ ᱡᱮ ᱢᱮᱱᱛᱮ ᱠᱟᱛᱷᱟ ᱫᱚ ᱪᱮᱫ ᱠᱟᱱᱟ᱾ ᱛᱚ ᱧᱮᱞ ᱯᱮ, ᱡᱟᱦᱟᱸᱭ ᱜᱮ ᱟᱯᱮ ᱟᱠᱚᱴ ᱨᱮ, ᱵᱤᱯᱚᱫ ᱨᱮ, ᱮᱴᱠᱮᱴᱚᱬᱮ ᱨᱮ ᱢᱮᱱᱟᱜ ᱯᱮᱭᱟ, ᱟᱯᱮ ᱠᱚ ᱞᱟᱹᱜᱤᱫ ᱟᱹᱰᱤ ᱢᱟᱨᱟᱝ ᱢᱤᱫᱴᱮᱡ ᱥᱚᱞᱤᱭᱩᱥᱚᱱ ᱤᱧ ᱴᱷᱮᱱ ᱢᱮᱱᱟᱜᱼᱟ᱾ ᱛᱚ ᱱᱚᱣᱟ ᱥᱚᱞᱤᱭᱩᱥᱚᱱ ᱫᱚ ᱡᱩᱫᱤ ᱯᱮ ᱟᱸᱡᱚᱢᱟ ᱫᱷᱮᱭᱟᱱ ᱛᱮ, ᱛᱚᱵᱮ ᱠᱷᱟᱱ ᱯᱮ ᱵᱩᱡᱽ ᱫᱟᱲᱮᱭᱟᱜᱼᱟ, ᱟᱨ ᱵᱟᱝᱠᱷᱟᱱ ᱫᱚ ᱪᱮᱫ ᱦᱚᱸ ᱵᱟᱯᱮ ᱵᱩᱡᱽ ᱫᱟᱲᱮᱭᱟᱜᱼᱟ᱾ ᱛᱚ ᱱᱚᱣᱟ ᱨᱮᱱᱟᱜ ᱥᱚᱞᱤᱭᱩᱥᱚᱱ ᱫᱚ ᱪᱮᱫ ᱠᱟᱱᱟ ᱟᱨ ᱪᱮᱫ ᱵᱟᱝ ᱠᱟᱱᱟ, ᱱᱚᱣᱟ ᱠᱟᱛᱷᱟᱧ ᱞᱟᱹᱭᱮᱫ ᱛᱟᱵᱚᱱᱟ᱾ ᱛᱚ ᱧᱮᱞ ᱯᱮ, ᱟᱹᱰᱤ ᱜᱟᱱ ᱦᱚᱲ ᱯᱮ ᱩᱭᱦᱟᱹᱨ ᱵᱷᱟᱹᱵᱤᱛ ᱜᱮᱭᱟ ᱡᱮ ᱢᱮᱱᱛᱮ ᱟᱹᱰᱤ ᱠᱚᱥᱴᱚ, ᱟᱹᱰᱤ ᱫᱩᱠ, ᱟᱹᱰᱤ ᱠᱚᱥᱴᱚ ᱨᱮ ᱚᱠᱚᱭ ᱠᱚᱫᱚ ᱢᱮᱱᱟᱜ ᱠᱚᱣᱟ᱾ ᱟᱠᱚᱣᱟᱜ ᱚᱱᱟ ᱠᱚᱥᱴᱚ ᱠᱷᱚᱱ ᱪᱷᱩᱰᱟᱹᱨ ᱞᱟᱹᱜᱤᱫ ᱟᱠᱚ ᱪᱮᱫ ᱞᱮᱠᱟ ᱱᱟᱯᱟᱭ ᱥᱮᱫ ᱠᱚ ᱪᱟᱞᱟᱜᱼᱟ, ᱚᱱᱟ ᱨᱮᱱᱟᱜ ᱵᱟᱠᱚ ᱦᱩᱫᱤᱥ ᱧᱟᱢ ᱫᱟᱲᱮᱭᱟᱜ ᱠᱟᱱᱟ᱾ ᱛᱚ ᱱᱚᱣᱟ ᱦᱩᱫᱤᱥ ᱞᱟᱹᱜᱤᱫ ᱤᱧ ᱴᱷᱮᱱ ᱢᱤᱫᱴᱮᱡ ᱥᱚᱞᱤᱭᱩᱥᱚᱱ ᱢᱮᱱᱟᱜᱼᱟ, ᱡᱟᱦᱟᱸ ᱫᱚᱯᱮ ᱟᱸᱡᱚᱢ ᱞᱮᱠᱷᱟᱱ ᱟᱯᱮᱭᱟᱜ ᱞᱩᱛᱩᱨ ᱨᱮ, ᱟᱯᱮᱭᱟᱜ ᱢᱟᱭᱤᱱᱰ ᱨᱮᱯᱮ ᱵᱤᱴᱷᱟᱹᱣ ᱞᱮᱠᱷᱟᱱ, ᱛᱚ ᱡᱟᱹᱨᱩᱲ ᱟᱯᱮᱭᱟᱜ ᱚᱱᱟ ᱥᱚᱞᱤᱭᱩᱥᱚᱱ, ᱚᱱᱟ ᱮᱴᱠᱮᱴᱚᱬᱮ ᱠᱷᱚᱱ ᱫᱚᱯᱮ ᱵᱟᱦᱟᱨ ᱛᱮᱯᱮ ᱩᱰᱩᱠ ᱫᱟᱲᱮᱭᱟᱜᱼᱟ᱾ ᱛᱚ ᱧᱮᱞ ᱯᱮ, ᱱᱚᱣᱟ ᱥᱚᱞᱤᱭᱩᱥᱚᱱ ᱫᱚ ᱪᱮᱫ ᱠᱟᱱᱟ? ᱧᱮᱞ ᱯᱮ, ᱟᱹᱰᱤ ᱜᱟᱱ ᱦᱚᱲ ᱮᱴᱠᱮᱴᱚᱬᱮ ᱨᱮ ᱢᱮᱱᱟᱜ ᱵᱚᱱᱟ, ᱫᱩᱠ ᱨᱮ ᱢᱮᱱᱟᱜ ᱵᱚᱱᱟ, ᱵᱤᱯᱚᱫ ᱨᱮ ᱢᱮᱱᱟᱜ ᱵᱚᱱᱟ, ᱢᱮᱱᱠᱷᱟᱱ ᱟᱢ ᱚᱱᱟ ᱫᱩᱠ ᱠᱷᱚᱡ ᱥᱩᱠ ᱚᱠᱟ ᱞᱮᱠᱟᱢ ᱪᱟᱞᱟᱜᱼᱟ, ᱱᱚᱣᱟ ᱨᱮᱱᱟᱜ ᱮᱠᱫᱚᱢ ᱜᱮ ᱵᱟᱢ ᱪᱮᱥᱴᱟᱭᱮᱫ ᱠᱟᱱᱟ᱾ ᱟᱢᱮᱢ ᱦᱩᱫᱤᱥᱮᱫ ᱠᱟᱱᱟ ᱡᱮ, "ᱟᱨᱮ ᱭᱟᱨ, ᱤᱧ ᱫᱚᱧ ᱫᱩᱠ ᱜᱮᱭᱟ, ᱫᱩᱠ ᱜᱤᱧ ᱛᱟᱦᱮᱸ ᱦᱚᱪᱚᱱᱟ᱾" ᱟᱹᱰᱤ ᱜᱟᱱ ᱦᱚᱲ ᱠᱚ ᱢᱮᱱᱟ, "ᱤᱧ ᱫᱚᱧ ᱨᱮᱸᱜᱮᱡ ᱜᱮᱭᱟ, ᱛᱚ ᱨᱮᱸᱜᱮᱡ ᱜᱤᱧ ᱛᱟᱦᱮᱸ ᱦᱚᱪᱚᱱᱟ, ᱤᱧ ᱫᱚᱧ ᱠᱤᱥᱟᱹᱬ ᱜᱮᱭᱟ᱾" ᱵᱟᱝ, ᱡᱟᱦᱟᱸᱭ ᱠᱚ ᱦᱩᱫᱤᱥᱟ ᱡᱮ ᱤᱧᱟᱹᱜ ᱫᱚ ᱪᱮᱫ ᱦᱚᱸ ᱵᱟᱹᱱᱩᱜᱼᱟ, ᱵᱟᱝ ᱫᱚ ᱯᱚᱭᱥᱟ ᱢᱮᱱᱟᱜ, ᱵᱟᱝ ᱫᱚ ᱴᱟᱠᱟ ᱢᱮᱱᱟᱜ, ᱵᱟᱝ ᱫᱚ ᱪᱮᱫ ᱜᱟᱹᱰᱤ ᱢᱮᱱᱟᱜ, ᱤᱧ ᱫᱚ ᱟᱹᱰᱤ ᱱᱟᱪᱟᱨ ᱨᱮ ᱢᱤᱱᱟᱹᱧᱟ᱾ ᱢᱮᱱᱠᱷᱟᱱ ᱵᱟᱝ, ᱚᱱᱟ ᱠᱷᱩᱫ ᱟᱢᱮᱢ ᱦᱩᱫᱤᱥ ᱫᱟ, ᱟᱹᱰᱤ ᱱᱟᱪᱟᱨᱮᱢ ᱦᱩᱫᱤᱥ ᱫᱟ, ᱟᱢᱟᱜ ᱢᱟᱭᱤᱱᱰ ᱨᱮ ᱟᱹᱰᱤ ᱠᱚᱢᱡᱳᱨᱮᱢ ᱦᱩᱫᱤᱥ ᱫᱟ, ᱵᱚᱞᱮ ᱤᱧ ᱫᱚ ᱮᱠᱫᱚᱢᱤᱧ ᱞᱟᱛᱟᱨ ᱜᱮᱭᱟ᱾ ᱪᱮᱫᱟᱜ? ᱞᱟᱹᱭ ᱢᱮᱥᱮ, ᱪᱮᱫᱟᱜ? ᱟᱢ ᱴᱷᱮᱱ ᱥᱟᱱᱟᱢ ᱠᱤᱪᱷᱩ ᱢᱮᱱᱟᱜᱼᱟ, ᱟᱢ ᱴᱷᱮᱱ ᱵᱩᱫᱽᱫᱷᱤ ᱢᱮᱱᱟᱜᱼᱟ ᱥᱮ ᱵᱟᱹᱱᱩᱜ? ᱯᱟᱦᱞᱮ ᱤᱱᱟᱹ ᱧᱮᱞ᱾ ᱟᱢ ᱴᱷᱮᱱ ᱵᱩᱫᱽᱫᱷᱤ ᱢᱮᱱᱟᱜ ᱜᱮᱭᱟ, ᱮᱱᱛᱮ ᱨᱮᱦᱚᱸ ᱟᱢ ᱟᱢᱟᱜ ᱵᱩᱫᱽᱫᱷᱤ ᱫᱚ ᱢᱚᱡᱽ ᱛᱮ ᱵᱟᱢ ᱠᱷᱟᱸᱰᱟᱣᱮᱫ ᱛᱟᱢᱟ᱾ ᱪᱮᱫᱟᱜ ᱵᱚᱭᱦᱟ, ᱪᱮᱫᱟᱜ? ᱧᱮᱞ ᱢᱮ ᱵᱚᱭᱦᱟ, ᱟᱢ ᱞᱟᱹᱜᱤᱫ ᱤᱧ ᱟᱹᱰᱤ ᱢᱟᱨᱟᱝ ᱥᱚᱞᱤᱭᱩᱥᱚᱱ ᱤᱧ ᱩᱰᱩᱠ ᱫᱟᱲᱮᱭᱟᱜ ᱠᱟᱱᱟ᱾ ᱡᱮ ᱟᱹᱰᱤ ᱜᱟᱱ ᱦᱚᱲ ᱵᱚᱱ ᱢᱮᱱᱟ, ᱫᱩᱠ, ᱳ ᱢᱟᱭ ᱜᱚᱰ, ᱟᱹᱰᱤ ᱫᱩᱠ ᱨᱮ ᱵᱮᱪᱟᱨᱮ ᱱᱩᱭ ᱫᱚ ᱢᱮᱱᱟᱭᱟ᱾ ᱟᱫᱚ ᱚᱱᱟ ᱫᱩᱠ ᱠᱷᱚᱱ ᱪᱮᱫ ᱟᱫᱚ ᱱᱟᱯᱟᱭ ᱰᱟᱦᱟᱨ ᱛᱮ ᱪᱟᱞᱟᱣ ᱨᱮᱱᱟᱜ ᱛᱟᱹᱨᱤᱠᱟ ᱵᱟᱹᱱᱩᱜᱼᱟ? ᱮᱠᱫᱚᱢ ᱢᱮᱱᱟᱜᱼᱟ᱾ ᱡᱟᱦᱟᱸᱭ ᱫᱚ ᱮᱠᱫᱚᱢᱮ ᱫᱩᱲᱩᱵ ᱠᱟᱱ ᱠᱷᱟᱡ ᱫᱩᱲᱩᱵ ᱜᱮ ᱛᱟᱦᱮᱱᱟ᱾ ᱟᱨᱮ, ᱫᱩᱲᱩᱵ ᱫᱚ ᱵᱟᱝ, ᱟᱢ ᱟᱢᱟᱜ ᱛᱤ, ᱡᱟᱸᱜᱟ, ᱦᱚᱲᱢᱚ, ᱫᱤᱢᱟᱜᱽ, ᱵᱚᱰᱤ, ᱢᱮᱱᱟᱜ ᱛᱟᱢᱟ, ᱥᱚᱠᱛᱚ ᱢᱮᱱᱟᱜ ᱛᱟᱢᱟ, ᱛᱚ ᱟᱢ ᱪᱮᱫᱟᱜ ᱮᱢ ᱫᱩᱲᱩᱵ ᱟᱠᱟᱱᱟ? ᱦᱮᱸ, ᱪᱮᱫᱟᱜ ᱮᱢ ᱡᱟᱹᱯᱤᱫ ᱠᱟᱫᱟ ᱵᱷᱟᱹᱭ? ᱪᱮᱫᱟᱜ? ᱟᱢ ᱴᱷᱮᱱ ᱥᱟᱱᱟᱢ ᱠᱤᱪᱷᱩ ᱢᱮᱱᱟᱜᱼᱟ᱾ ᱫᱮᱞᱟᱝ, ᱛᱮᱦᱮᱧ ᱫᱚ ᱵᱮᱨᱮᱫᱚᱜ ᱢᱮ ᱟᱨ ᱛᱤᱸᱜᱩ ᱠᱮᱴᱮᱡᱚᱜ ᱢᱮ᱾ ᱡᱟᱵᱠᱤ ᱟᱢ ᱛᱟᱲᱟᱢᱮᱢ ᱪᱮᱫ ᱠᱟᱫᱟ, ᱟᱢ ᱜᱤᱫᱽᱨᱟᱹ ᱫᱚ ᱵᱟᱝ ᱠᱟᱱᱟᱢ ᱡᱮ ᱟᱢ ᱥᱟᱵ ᱠᱟᱛᱮ ᱠᱚ ᱤᱫᱤ ᱢᱮᱭᱟ᱾ ᱟᱢᱟᱜ ᱢᱟᱭᱤᱱᱰ ᱢᱮᱱᱟᱜᱼᱟ, ᱟᱢ ᱜᱤᱫᱽᱨᱟᱹ ᱫᱚ ᱵᱟᱝ ᱠᱟᱱᱟᱢ ᱡᱮ ᱟᱢ ᱠᱚ ᱛᱤᱸᱜᱩ ᱢᱮᱭᱟ ᱟᱨ ᱟᱢ ᱠᱚ ᱤᱫᱤ ᱢᱮᱭᱟ᱾ ᱱᱚᱝᱠᱟ ᱫᱚ ᱟᱞᱚᱢ ᱦᱩᱫᱤᱥᱟ᱾ ᱟᱢ ᱱᱤᱛᱚᱜ ᱫᱚᱢ ᱦᱩᱸᱥᱤᱭᱟᱹᱨ ᱜᱮᱭᱟ, ᱱᱤᱛᱚᱜ ᱫᱚᱢ ᱞᱟᱹᱴᱩ ᱜᱮᱭᱟ, ᱱᱤᱛᱚᱜ ᱫᱚ ᱟᱢᱟᱜ ᱵᱩᱫᱽᱫᱷᱤ, ᱟᱢᱟᱜ ᱵᱚᱦᱚᱜ, ᱟᱢᱟᱜ ᱢᱟᱭᱤᱱᱰ, ᱟᱢᱟᱜ ᱛᱷᱚᱴ ᱦᱚᱸ ᱞᱟᱹᱴᱩ ᱜᱮᱭᱟ᱾ ᱟᱨ ᱡᱟᱦᱟᱸᱭ ᱦᱚᱲ ᱟᱠᱚᱣᱟᱜ ᱛᱷᱚᱴ ᱠᱚ ᱠᱟᱹᱴᱤᱡ ᱠᱚ ᱫᱚᱦᱚᱭᱮᱫᱟ, ᱩᱱᱠᱩ ᱫᱚ ᱵᱩᱡᱽ ᱠᱟᱢ ᱠᱟᱹᱴᱤᱡ ᱜᱮᱠᱚ ᱛᱟᱦᱮᱱᱟ᱾ ᱚᱱᱟ ᱤᱭᱟᱹᱛᱮ ᱟᱢᱟᱜ ᱛᱷᱚᱴ ᱞᱟᱹᱴᱩᱭ ᱢᱮ, ᱟᱢᱟᱜ ᱛᱷᱤᱝᱠᱤᱝ ᱟᱢᱟᱜ ᱞᱟᱹᱴᱩᱭ ᱢᱮ᱾ ᱟᱞᱚᱢ ᱦᱩᱫᱤᱥᱟ ᱤᱧ ᱫᱚ ᱩᱱᱤ ᱠᱷᱚᱱ ᱠᱟᱹᱴᱤᱡ ᱜᱮᱭᱟ᱾ ᱟᱭᱢᱟ ᱜᱟᱱ ᱦᱚᱲ ᱵᱚᱱ ᱢᱮᱱᱟ, "ᱟᱨᱮ, ᱤᱧ ᱫᱚ ᱪᱮᱫ ᱤᱧ ᱪᱤᱠᱟᱹᱭᱟ? ᱪᱮᱫ ᱦᱚᱸᱛᱚ ᱵᱟᱹᱱᱩᱜᱼᱟ ᱤᱧ ᱴᱷᱮᱱ᱾" ᱵᱟᱝ, ᱟᱢ ᱴᱷᱮᱱ ᱥᱟᱱᱟᱢ ᱠᱤᱪᱷᱩ ᱢᱮᱱᱟᱜᱼᱟ᱾ ᱟᱨᱮ, ᱟᱢ ᱚᱲᱟᱜ ᱠᱷᱚᱱ ᱩᱰᱩᱠᱚᱜᱼᱟ ᱛᱚᱵᱮ ᱛᱚ᱾ ᱟᱢ ᱚᱲᱟᱜ ᱠᱷᱚᱱ ᱜᱮ ᱵᱟᱢ ᱩᱰᱩᱠᱚᱜᱼᱟ, ᱜᱤᱛᱤᱡ ᱠᱟᱛᱮ ᱜᱮ ᱠᱩᱠᱢᱩᱢ ᱧᱮᱞᱟ ᱡᱮ ᱢᱮᱱᱛᱮ ᱤᱧ ᱫᱚ ᱡᱟᱦᱟᱡᱽ ᱜᱟᱹᱰᱤ ᱨᱤᱧ ᱩᱰᱟᱹᱜ ᱠᱟᱱᱟ᱾ ᱵᱟᱝ, ᱱᱚᱝᱠᱟ ᱞᱮᱠᱷᱟᱱ ᱫᱚ ᱛᱷᱚᱲᱮ ᱦᱩᱭᱩᱜᱼᱟ᱾ ᱟᱢ ᱚᱱᱟ ᱰᱟᱦᱟᱨ ᱨᱮ ᱦᱮᱡ ᱠᱟᱛᱮ ᱛᱟᱲᱟᱢ ᱢᱮ, ᱛᱚᱵᱮ ᱠᱷᱟᱱ ᱜᱮ ᱟᱢ ᱚᱱᱟ ᱡᱟᱭᱜᱟ, ᱚᱱᱟ ᱢᱚᱧᱡᱤᱞᱮᱢ ᱛᱤᱭᱳᱜ᱾ ᱟᱯᱮ ᱯᱮ ᱵᱟᱰᱟᱭᱟ, ᱟᱫᱷᱤᱠᱛᱟᱨ ᱤᱧ ᱢᱮᱱᱟ ᱡᱮ ᱢᱤᱫᱴᱮᱡ ᱰᱚᱵᱷᱟᱜ ᱢᱮᱱᱟᱜᱼᱟ, ᱴᱷᱤᱠ, ᱢᱤᱫᱴᱮᱡ ᱰᱚᱵᱷᱟᱜ ᱢᱮᱱᱟᱜᱼᱟ, ᱚᱱᱟᱨᱮ ᱫᱟᱜ ᱢᱮᱱᱟᱜᱼᱟ, ᱚᱱᱟᱨᱮ ᱦᱟᱹᱠᱩ ᱢᱮᱱᱟᱜ ᱠᱚᱣᱟ, ᱚᱱᱟ ᱰᱚᱵᱷᱟᱜ ᱨᱮ᱾ ᱛᱚ ᱪᱮᱫ ᱟᱢ ᱚᱱᱟ ᱫᱟᱜ ᱮᱢ ᱦᱟᱸᱡᱮᱫ ᱞᱮᱠᱷᱟᱡ ᱜᱮ ᱦᱟᱹᱠᱩᱢ ᱧᱟᱢ ᱠᱚᱣᱟ? ᱟᱢ ᱡᱩᱫᱤ ᱦᱟᱹᱠᱩ ᱡᱩᱫᱤᱢ ᱧᱟᱢᱮᱫ ᱠᱚᱣᱟ, ᱛᱚ ᱚᱱᱟ ᱫᱟᱜ ᱦᱟᱸᱡᱮᱫ ᱠᱟᱛᱮ ᱟᱢ ᱪᱚᱴ ᱪᱚᱴ ᱨᱮ ᱛᱤᱱᱟᱹᱜ ᱦᱟᱹᱠᱩ ᱠᱚ ᱛᱟᱦᱮᱱ, ᱤᱱᱟᱹᱜ ᱜᱮᱢ ᱧᱟᱢ ᱠᱚᱣᱟ᱾ ᱟᱨ ᱡᱩᱫᱤ ᱧᱟᱢ ᱥᱟᱱᱟᱭᱮᱫ ᱢᱮᱭᱟ, ᱛᱚ ᱚᱱᱟ ᱰᱚᱵᱷᱟᱜ ᱨᱮᱱᱟᱜ ᱚᱱᱟ ᱞᱚᱥᱚᱫ ᱞᱮᱵᱰᱟ ᱦᱩᱭᱩᱜ ᱛᱟᱢᱟ᱾ ᱚᱱᱟᱢ ᱞᱮᱵᱰᱟᱭᱟ, ᱛᱚᱵᱮ ᱠᱷᱟᱱ ᱜᱮ ᱟᱨᱚ ᱦᱟᱹᱠᱩᱢ ᱧᱟᱢ ᱠᱚᱣᱟ᱾ ᱚᱱᱠᱟᱱ ᱠᱟᱛᱷᱟ ᱫᱚ ᱵᱟᱝ ᱠᱟᱱᱟ ᱡᱮ ᱫᱟᱜ ᱮᱢ ᱦᱟᱸᱡᱮᱫ ᱠᱮᱫ ᱠᱷᱟᱱ ᱜᱮ ᱡᱚᱛᱚ ᱦᱟᱹᱠᱩᱢ ᱧᱟᱢ ᱠᱮᱫ ᱠᱚᱣᱟ᱾ ᱚᱱᱟ ᱵᱷᱤᱛᱨᱤ ᱨᱮᱦᱚᱸ ᱟᱢ ᱚᱱᱟ ᱞᱮᱵᱰᱟ ᱠᱟᱛᱮ ᱟᱨᱦᱚᱸ ᱦᱟᱹᱠᱩᱢ ᱧᱟᱢ ᱫᱟᱲᱮᱭᱟᱠᱚᱣᱟ᱾ ᱚᱱᱠᱟ ᱜᱮ ᱟᱢᱟᱜ ᱫᱩᱠ ᱨᱮᱦᱚᱸ, ᱟᱢᱟᱜ ᱡᱤᱵᱚᱱ ᱨᱮ ᱟᱹᱰᱤ ᱠᱚᱥᱴᱚ ᱢᱮᱱᱟᱜᱼᱟ, ᱟᱹᱰᱤ ᱫᱩᱠ ᱢᱮᱱᱟᱜᱼᱟ, ᱟᱢᱟᱜ ᱫᱩᱠ ᱨᱮ ᱟᱹᱰᱤ ᱜᱮ ᱠᱚᱥᱴᱚ ᱢᱮᱱᱟᱜᱼᱟ᱾ ᱛᱚ ᱚᱱᱟ ᱟᱢ ᱪᱮᱫ ᱞᱮᱠᱟ ᱠᱟᱛᱮ ᱢᱚᱡᱽ ᱮᱢ ᱟᱹᱜᱩ ᱫᱟᱲᱮᱭᱟᱜᱼᱟ? ᱢᱚᱡᱽ ᱟᱹᱜᱩ ᱞᱟᱹᱜᱤᱫ ᱟᱢ ᱚᱱᱟ ᱟᱢᱟᱜ ᱫᱩᱠ ᱨᱮ ᱟᱢ ᱞᱮᱵᱰᱟ ᱦᱩᱭᱩᱜ ᱛᱟᱢᱟ᱾ ᱟᱨ ᱚᱱᱟ ᱫᱚ ᱪᱮᱫ ᱞᱮᱵᱰᱟ ᱦᱩᱭᱩᱜ ᱛᱟᱢᱟ? ᱚᱱᱟ ᱫᱚ ᱟᱢ ᱢᱚᱡᱟᱜ ᱠᱟᱹᱢᱤ ᱦᱩᱭᱩᱜ ᱛᱟᱢᱟ, ᱡᱟᱦᱟᱸ ᱛᱮᱫᱚ ᱟᱢ ᱪᱮᱛᱟᱱ ᱥᱮᱫ ᱮᱢ ᱨᱟᱠᱟᱵᱚᱜ᱾ ᱚᱠᱚᱭ ᱠᱚ ᱱᱚᱝᱠᱟ ᱦᱟᱨᱠᱮᱛ ᱨᱮ ᱢᱮᱱᱟᱜ ᱵᱚᱱᱟ, ᱟᱯᱮ ᱠᱚ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱧᱮᱞ ᱛᱟᱵᱚᱱ ᱯᱮ ᱟᱨ ᱢᱤᱫ ᱫᱷᱟᱣ ᱩᱭᱦᱟᱹᱨ ᱟᱹᱪᱩᱨ ᱯᱮ ᱡᱮ ᱤᱧ ᱡᱟᱦᱟᱸ ᱛᱤᱱᱟᱹᱜ ᱜᱮ ᱫᱩᱠ ᱨᱮ ᱢᱤᱱᱟᱹᱧ, ᱡᱟᱦᱟᱸ ᱛᱤᱱᱟᱹᱜ ᱜᱮ ᱠᱚᱥᱴᱚ ᱨᱮ ᱢᱤᱱᱟᱹᱧ, ᱡᱟᱦᱟᱸ ᱛᱤᱱᱟᱹᱜ ᱜᱮ ᱮᱴᱠᱮᱴᱚᱬᱮ ᱨᱮ ᱢᱤᱱᱟᱹᱧ, ᱱᱚᱣᱟ ᱢᱤᱫ ᱫᱷᱟᱣ ᱤᱧ ᱞᱮᱵᱰᱟᱭᱟ᱾ ᱚᱱᱟᱛᱮᱧ ᱢᱮᱱᱟ ᱵᱚᱭᱦᱟ, ᱞᱚᱥᱚᱫ ᱟᱨ ᱫᱟᱜ ᱨᱮᱜᱮ ᱦᱟᱹᱠᱩ ᱠᱚ ᱧᱟᱢᱚᱜᱼᱟ, ᱚᱱᱠᱟ ᱜᱮ ᱫᱩᱠ, ᱠᱚᱥᱴᱚ, ᱦᱟᱨᱠᱮᱛ ᱨᱮᱜᱮ ᱥᱩᱠ ᱟᱨ ᱨᱟᱹᱥᱠᱟᱹ ᱫᱚ ᱧᱟᱢᱚᱜᱼᱟ᱾ ᱱᱤᱛᱚᱜ ᱡᱩᱫᱤ ᱵᱚᱭᱦᱟ ᱟᱢᱟᱜ ᱫᱩᱠ ᱢᱮᱱᱟᱜ, ᱱᱤᱛᱚᱜ ᱵᱚᱭᱦᱟ ᱡᱩᱫᱤ ᱟᱢ ᱴᱷᱮᱱ ᱠᱚᱥᱴᱚ, ᱮᱴᱠᱮᱴᱚᱬᱮ ᱢᱮᱱᱟᱜ, ᱛᱚ ᱢᱤᱫ ᱫᱤᱱ ᱟᱢ ᱞᱟᱹᱜᱤᱫ ᱚᱱᱟ ᱫᱤᱱ ᱦᱤᱡᱩᱜ ᱠᱟᱱᱟ, ᱡᱟᱦᱟᱸ ᱫᱤᱱ ᱫᱚ ᱟᱢᱮᱢ ᱧᱮᱞ ᱧᱟᱢᱟ ᱟᱹᱰᱤ ᱥᱩᱠ ᱡᱤᱭᱚᱱ ᱦᱤᱡᱩᱜ ᱛᱟᱢᱟ᱾ ᱢᱮᱱᱠᱷᱟᱱ ᱚᱱᱟ ᱥᱩᱠ ᱡᱤᱭᱚᱱ ᱧᱟᱢ ᱞᱟᱹᱜᱤᱫ ᱚᱱᱠᱟ ᱠᱟᱹᱢᱤ ᱦᱩᱭᱩᱜ ᱛᱟᱢᱟ, ᱟᱨ ᱵᱟᱝᱠᱷᱟᱱ ᱪᱮᱫ ᱞᱮᱠᱟ ᱱᱤᱛᱚᱜ ᱢᱮᱱᱟᱢᱟ ᱚᱱᱠᱟ ᱜᱮ ᱛᱟᱦᱮᱱᱟ᱾ ᱚᱱᱟ ᱤᱭᱟᱹᱛᱮ ᱵᱚᱭᱦᱟ, ᱫᱩᱠ ᱨᱮ ᱥᱩᱠ ᱢᱮᱱᱟᱜ ᱜᱮᱭᱟ, ᱢᱮᱱᱠᱷᱟᱱ ᱟᱢ ᱚᱱᱠᱟᱢ ᱠᱟᱹᱢᱤᱭᱟ ᱛᱚᱵᱮ ᱠᱷᱟᱱ ᱜᱮ᱾ ᱟᱨ ᱡᱩᱫᱤ ᱡᱟᱦᱟᱸᱭ ᱱᱤᱛᱚᱜ ᱥᱩᱠᱮ ᱧᱟᱢ ᱮᱫᱟ, ᱩᱱᱤ ᱡᱩᱫᱤ ᱟᱭᱟᱜ ᱠᱟᱹᱢᱤ ᱚᱱᱠᱟ ᱜᱮ ᱵᱟᱭ ᱤᱫᱤᱭᱟ, ᱛᱚ ᱩᱱᱤ ᱟᱭᱟᱜ ᱡᱤᱵᱚᱱ ᱨᱮ ᱢᱤᱫ ᱫᱤᱱ ᱠᱚᱥᱴᱚ ᱦᱮᱡ ᱫᱟᱲᱮᱭᱟᱜᱼᱟ᱾ ᱚᱱᱟ ᱤᱭᱟᱹᱛᱮ ᱡᱟᱦᱟᱸᱭ ᱥᱩᱠ ᱦᱚᱲ ᱢᱮᱱᱟᱜ ᱢᱟ, ᱡᱟᱦᱟᱸᱭ ᱥᱩᱠ ᱡᱤᱭᱚᱱ ᱢᱮᱱᱟᱜ ᱛᱟᱢᱟ, ᱛᱚ ᱟᱢ ᱦᱚᱸ ᱟᱢᱟᱜ ᱚᱱᱠᱟ ᱜᱮ ᱠᱟᱹᱢᱤ ᱫᱚᱦᱚᱭ ᱛᱟᱢ, ᱡᱟᱦᱟᱸ ᱫᱚ ᱡᱤᱵᱚᱱ ᱨᱮ ᱟᱢᱟᱜ ᱠᱚᱥᱴᱚ ᱡᱮᱢᱚᱱ ᱵᱟᱝ ᱦᱤᱡᱩᱜ᱾ ᱟᱨ ᱡᱟᱦᱟᱸᱭ ᱫᱩᱠ ᱮᱴᱠᱮᱴᱚᱬᱮ ᱨᱮ ᱢᱮᱱᱟᱢᱟ, ᱟᱢ ᱚᱱᱠᱟ ᱱᱤᱛᱚᱜ ᱠᱟᱹᱢᱤ ᱢᱮ, ᱡᱟᱦᱟᱸ ᱫᱚ ᱡᱤᱵᱚᱱ ᱨᱮ ᱟᱨᱚ ᱱᱤᱛᱚᱜ ᱪᱮᱫ ᱞᱮᱠᱟ ᱠᱚᱥᱴᱚ ᱢᱮᱱᱟᱜ, ᱡᱮᱢᱚᱱ ᱚᱱᱠᱟ ᱵᱟᱝ ᱛᱟᱦᱮᱱ ᱟᱨ ᱱᱟᱯᱟᱭ ᱡᱤᱭᱚᱱᱮᱢ ᱠᱷᱟᱸᱰᱟᱣ ᱢᱟ᱾ ᱛᱚ ᱛᱮᱦᱮᱧ ᱫᱚ ᱱᱤᱭᱟᱹ ᱜᱮ ᱠᱟᱛᱷᱟ ᱢᱮᱱ ᱠᱟᱛᱮ ᱛᱮᱦᱮᱧᱟᱜ ᱠᱟᱛᱷᱟ ᱫᱚᱧ ᱢᱩᱪᱟᱹᱫ ᱛᱟᱵᱚᱱᱟ᱾ ᱢᱟ ᱛᱚᱵᱮ ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾